ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱤᱧᱟᱹᱜ ᱯᱨᱚᱛᱷᱚᱢ ᱫᱤᱱ ᱠᱟᱱ ᱛᱤᱧᱟ ᱱᱚᱰᱮ᱾ ᱦᱚᱞᱟ ᱧᱤᱫᱟᱹ ᱨᱮᱜᱮ ᱯᱨᱟᱭ ᱞᱮᱠᱟᱧ ᱠᱟᱹᱢᱤ ᱥᱟᱹᱛ ᱟᱠᱟᱫ ᱛᱟᱦᱮᱸᱜ ᱤᱧ, ᱡᱚᱛᱚ ᱠᱤᱪᱷᱩ ᱵᱟᱜᱟᱣ ᱥᱟᱹᱛ ᱟᱠᱟᱫ ᱛᱟᱦᱮᱸᱜ ᱜᱤᱧ᱾ ᱟᱨ ᱚᱱᱟ ᱠᱷᱟᱹᱛᱤᱨ ᱜᱮ ᱧᱤᱫᱟᱹ ᱵᱮᱲᱟ ᱦᱚᱸ ᱟᱹᱰᱤ ᱱᱤᱥᱪᱤᱱᱛᱮ ᱛᱤᱧ ᱡᱟᱹᱯᱤᱫ ᱟᱠᱟᱫᱟᱹᱧ᱾ ᱟᱨ ᱛᱮᱦᱮᱧ ᱥᱮᱛᱟᱜ ᱦᱚᱸ ᱵᱮᱨᱮᱫ ᱞᱟᱹᱜᱤᱫ ᱵᱟᱹᱧ ᱛᱟᱲᱟᱛᱟᱲᱤᱜ ᱠᱟᱱ ᱛᱟᱦᱮᱸᱜ ᱤᱧ᱾ ᱤᱧ ᱥᱮ ᱡᱩᱫᱤ ᱚᱲᱟᱜ ᱨᱤᱧ ᱛᱟᱦᱮᱱᱟ, ᱥᱮᱛᱟᱜ ᱵᱮᱲᱟ ᱡᱟᱹᱯᱤᱫ ᱠᱷᱚᱱᱟᱜ ᱵᱮᱨᱮᱫ ᱜᱮ ᱵᱟᱝ ᱥᱟᱱᱟᱧᱟ᱾ ᱟᱨ ᱡᱩᱫᱤ ᱱᱚᱝᱠᱟ ᱵᱷᱟᱲᱟ ᱚᱲᱟᱜ ᱨᱮ ᱥᱮ ᱦᱳᱥᱴᱮᱞ ᱨᱤᱧ ᱛᱟᱦᱮᱱᱟ, ᱛᱟᱦᱚᱞᱮ ᱟᱹᱰᱤ ᱛᱟᱲᱟᱛᱟᱲᱤ ᱡᱟᱹᱯᱤᱫ ᱵᱷᱟᱸᱜᱟᱣ ᱜᱚᱫᱚᱜ ᱛᱤᱧᱟ᱾ ᱪᱤᱠᱟᱹᱛᱮ ᱪᱚᱝ ᱵᱟᱹᱧ ᱵᱟᱲᱟᱭᱟ᱾ ᱛᱮᱦᱮᱧ ᱫᱚ ᱚᱱᱠᱟ ᱠᱟᱹᱢᱤ ᱫᱚ ᱵᱟᱹᱱᱩᱜᱼᱟ, ᱜᱮᱥ ᱵᱷᱚᱨᱟᱣ ᱤᱧ ᱪᱟᱞᱟᱜ ᱟᱹᱧ ᱟᱨ ᱱᱚᱣᱟ ᱡᱟᱦᱟᱸ ᱚᱲᱟᱜ ᱛᱤᱧ ᱟᱨᱠᱤ, ᱚᱱᱟ ᱠᱟᱹᱴᱤᱡ ᱦᱟᱸᱜ ᱢᱩᱪᱷᱟᱹ ᱢᱩᱪᱷᱤ ᱵᱟᱲᱟᱭᱤᱧ᱾ ᱵᱮᱥ, ᱮᱭᱴᱩᱠᱩ ᱜᱮ ᱠᱟᱹᱢᱤ, ᱚᱱᱠᱟ ᱫᱚ ᱟᱫᱚ ᱪᱮᱫ ᱦᱚᱸ ᱠᱟᱹᱢᱤ ᱫᱚ ᱵᱟᱹᱱᱩᱜᱼᱟ᱾ ᱟᱯᱟᱛᱚᱛᱚ ᱮᱠᱞᱟ ᱢᱤᱱᱟᱹᱧ ᱛᱮ ᱚᱱᱠᱟ ᱠᱟᱹᱢᱤ ᱨᱮᱱᱟᱜ ᱪᱟᱯ ᱦᱚᱸ ᱵᱟᱹᱱᱩᱜ ᱛᱤᱧᱟ᱾ ᱵᱟᱹᱧ ᱵᱟᱲᱟᱭᱟ ᱱᱮᱛᱟᱨ ᱫᱚᱧ ᱪᱤᱠᱟᱹᱣ ᱠᱟᱱᱟ, ᱱᱚᱝᱠᱟ ᱮᱠᱞᱟ ᱮᱠᱞᱟ ᱛᱟᱦᱮᱱ ᱜᱤᱧ ᱠᱩᱥᱤᱭᱟᱜ ᱟᱹᱧ᱾ ᱵᱟᱝᱠᱷᱟᱱ ᱞᱟᱦᱟ ᱛᱮᱫᱚ ᱡᱚᱛᱚ ᱦᱚᱲ ᱥᱟᱞᱟᱜ ᱢᱮᱞᱟ ᱢᱮᱥᱟ ᱠᱟᱛᱮ ᱮᱠᱫᱚᱢ ᱦᱳᱭ ᱦᱳᱭ ᱠᱟᱛᱮ ᱛᱟᱦᱮᱱ ᱜᱮ ᱫᱚᱢᱮᱧ ᱠᱩᱥᱤᱭᱟᱜ ᱛᱟᱦᱮᱸᱜ ᱤᱧ᱾ ᱨᱚᱲ ᱦᱚᱸᱧ ᱨᱚᱲ ᱛᱟᱦᱮᱸᱜ ᱯᱨᱚᱪᱩᱨ᱾ ᱨᱟᱥᱛᱟ ᱠᱚᱨᱮ ᱡᱩᱫᱤ ᱩᱯᱨᱩᱢ ᱦᱚᱲ ᱠᱚᱧ ᱧᱮᱞ ᱠᱚ ᱛᱟᱦᱮᱸᱜ, ᱦᱚᱦᱚ ᱛᱤᱸᱜᱩ ᱠᱟᱛᱮᱧ ᱨᱚᱲ ᱦᱚᱪᱚ ᱠᱚ ᱛᱟᱦᱮᱸᱜ ᱤᱧ᱾ ᱢᱮᱱᱠᱷᱟᱱ ᱱᱮᱛᱟᱨ ᱫᱚ ᱨᱟᱥᱛᱟ ᱠᱚᱨᱮ ᱦᱚᱸ ᱩᱯᱨᱩᱢ ᱦᱚᱲᱤᱧ ᱧᱮᱞ ᱠᱚ ᱞᱮᱠᱷᱟᱱ ᱫᱟᱱᱟᱝᱚᱜ ᱥᱟᱱᱟᱧᱟ᱾ ᱱᱚᱝᱠᱟ ᱫᱚ ᱵᱟᱝ ᱡᱮ ᱮᱴᱤᱴᱤᱭᱩᱰ ᱵᱟᱹᱲᱛᱤ ᱠᱟᱱ ᱛᱤᱧᱟ ᱥᱮ ᱮᱴᱤᱴᱤᱭᱩᱰ ᱦᱩᱭ ᱠᱟᱱ ᱛᱤᱧᱟ, ᱵᱟᱥ ᱨᱚᱲ ᱵᱟᱝ ᱥᱟᱱᱟᱧᱟ᱾ ᱢᱤᱫ ᱚᱠᱛᱚ ᱤᱧᱟᱹᱜ ᱞᱟᱭᱤᱯᱷ ᱨᱮ ᱦᱚᱲ ᱨᱮᱱ ᱚᱵᱷᱟᱵᱽ ᱵᱟᱝ ᱠᱚ ᱛᱟᱦᱮᱸ ᱠᱟᱱᱟ᱾ ᱜᱟᱛᱮ ᱦᱚᱸᱠᱚ ᱛᱟᱦᱮᱸ ᱠᱟᱱ ᱛᱤᱧᱟ ᱟᱢᱫᱟ, ᱚᱱᱟ ᱥᱟᱶᱛᱮ ᱫᱟᱫᱟ ᱛᱟᱠᱚ ᱫᱤᱫᱤ ᱛᱟᱠᱚ ᱢᱟᱠᱚ ᱛᱟᱦᱮᱸ ᱠᱟᱱ ᱜᱮᱭᱟ ᱠᱚ᱾ ᱡᱚᱛᱚ ᱦᱚᱲ ᱜᱮ ᱯᱨᱚᱪᱩᱨ ᱠᱚ ᱠᱩᱥᱤᱭᱟᱹᱧ ᱛᱟᱦᱮᱸᱫ ᱠᱚ᱾ ᱱᱤᱛᱚᱜ ᱡᱮ ᱵᱟᱠᱚ ᱠᱩᱥᱤᱭᱟᱹᱧᱟ ᱱᱚᱝᱠᱟ ᱦᱚᱸ ᱵᱟᱝ, ᱱᱤᱛᱚᱜ ᱦᱚᱸ ᱯᱨᱚᱪᱩᱨ ᱠᱚ ᱠᱩᱥᱤᱭᱟᱹᱧᱟ ᱠᱚ᱾ ᱢᱮᱱᱠᱷᱟᱱ ᱚᱱᱟ ᱠᱚ ᱢᱩᱫᱽ ᱨᱮᱦᱚᱸ ᱠᱤᱪᱷᱩ ᱠᱤᱪᱷᱩ ᱦᱚᱲ ᱤᱧ ᱡᱟᱦᱟᱸᱭ ᱠᱚ ᱟᱹᱰᱤ ᱟᱯᱱᱟᱨᱤᱧ ᱢᱚᱱᱮ ᱟᱠᱟᱫ ᱠᱚᱣᱟ, ᱟᱹᱰᱤ ᱯᱨᱟᱭᱳᱨᱤᱴᱤᱧ ᱮᱢ ᱟᱠᱟᱫ ᱠᱚᱣᱟ, ᱩᱱᱠᱩ ᱠᱚ ᱦᱚᱲ ᱤᱧ ᱧᱮᱞ ᱟᱠᱟᱫᱤᱧ ᱡᱮ ᱤᱧᱟᱹᱜ ᱛᱟᱭᱚᱢ ᱨᱮ ᱟᱨᱦᱚᱸ ᱤᱧ ᱱᱤᱭᱮ ᱜᱮ ᱟᱹᱰᱤ ᱵᱟᱹᱲᱤᱡ ᱠᱟᱛᱷᱟ ᱠᱚ ᱞᱟᱹᱭ ᱛᱟᱦᱮᱸᱫ ᱠᱚ᱾ ᱚᱱᱟ ᱠᱚ ᱠᱷᱟᱹᱛᱤᱨ ᱛᱮ ᱟᱹᱰᱤ ᱜᱟᱱ ᱠᱚᱥᱴᱚᱧ ᱧᱟᱢ ᱟᱠᱟᱫᱟᱹᱧ, ᱱᱤᱛᱚᱜ ᱦᱚᱸᱧ ᱧᱟᱢᱮᱫ ᱜᱤᱭᱟᱹᱧ᱾ ᱟᱨ ᱵᱟᱲᱟᱭ ᱯᱮ ᱥᱮ, ᱤᱧ ᱫᱚ ᱠᱟᱹᱴᱤᱡ ᱤᱧ ᱪᱚᱧᱪᱚᱞ ᱧᱚᱜ ᱜᱤᱭᱟᱹᱧ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱤᱧ ᱡᱟᱦᱟᱸ ᱞᱮᱠᱟ ᱦᱚᱲ ᱴᱷᱮᱱ ᱦᱚᱸ ᱚᱱᱠᱟ ᱜᱤᱧ ᱩᱫᱩᱜᱚᱜ ᱟᱹᱧ᱾ ᱤᱧ ᱢᱤᱫ ᱨᱚᱠᱚᱢ ᱟᱨ ᱦᱚᱲ ᱴᱷᱮᱱ ᱟᱨ ᱢᱤᱫ ᱨᱚᱠᱚᱢᱤᱧ ᱩᱫᱩᱜᱚᱜᱼᱟ, ᱱᱚᱝᱠᱟ ᱫᱚ ᱵᱟᱝ ᱛᱟᱦᱮᱸ ᱠᱟᱱ ᱛᱤᱧᱟᱹ ᱛᱤᱥ ᱦᱚᱸ᱾ ᱤᱧ ᱫᱚ ᱤᱧ ᱡᱟᱦᱟᱸ ᱞᱮᱠᱟ ᱚᱱᱠᱟ ᱜᱮ ᱦᱚᱲ ᱥᱟᱞᱟᱜ ᱦᱚᱸ ᱚᱱᱠᱟ ᱜᱤᱧ ᱢᱮᱥᱟᱜ ᱛᱟᱦᱮᱸᱜ ᱤᱧ᱾ ᱢᱮᱱᱠᱷᱟᱱ ᱱᱚᱣᱟ ᱠᱚ ᱱᱤᱭᱮ ᱦᱚᱸ ᱟᱹᱰᱤ ᱦᱚᱲᱟᱜ ᱯᱨᱚᱵᱞᱮᱢ ᱯᱨᱚᱪᱩᱨ ᱦᱩᱭ ᱟᱠᱟᱱᱟ᱾ ᱟᱨ ᱤᱧ ᱟᱨ ᱢᱤᱫᱴᱮᱱ ᱡᱚᱛᱚ ᱠᱷᱚᱱᱟᱜ ᱢᱤᱫᱴᱟᱝ ᱵᱟᱹᱲᱤᱡ ᱥᱚᱵᱷᱟᱵ ᱛᱤᱧ, ᱤᱧ ᱡᱟᱦᱟᱸ ᱠᱷᱟᱨᱟᱯᱤᱧ ᱟᱹᱭᱠᱟᱹᱣᱟ ᱚᱱᱟ ᱫᱚ ᱮᱠᱫᱚᱢ ᱥᱚᱫᱚᱨ ᱥᱟᱢᱟᱝ ᱤᱧ ᱞᱟᱹᱭᱟ ᱡᱮ ᱤᱧ ᱱᱚᱣᱟ ᱵᱟᱨᱮᱛᱮ ᱠᱷᱟᱨᱟᱯᱤᱧ ᱟᱹᱭᱠᱟᱹᱣ ᱮᱫᱟ᱾ ᱵᱟᱴ ᱤᱧ ᱧᱮᱞ ᱟᱠᱟᱫ ᱠᱚᱣᱟᱹᱧ ᱠᱤᱪᱷᱩ ᱠᱤᱪᱷᱩ ᱦᱚᱲ ᱚᱱᱟ ᱠᱚ ᱞᱟᱹᱭ ᱯᱚᱨᱮ ᱦᱚᱸ ᱢᱟᱱᱮ ᱚᱱᱠᱟ ᱜᱮᱠᱚ ᱠᱟᱹᱢᱤ ᱤᱫᱤ ᱛᱟᱦᱮᱸᱫ ᱠᱚ, ᱡᱟᱦᱟᱸ ᱠᱚᱛᱮ ᱤᱧ ᱠᱷᱟᱨᱟᱯᱤᱧ ᱟᱹᱭᱠᱟᱹᱣᱟᱹᱧ, ᱚᱱᱠᱟ ᱜᱮᱠᱚ ᱨᱚᱲ ᱛᱟᱦᱮᱸᱫ, ᱡᱟᱦᱟᱸ ᱠᱚ ᱨᱚᱲ ᱛᱮ ᱤᱧ ᱠᱷᱟᱨᱟᱯᱤᱧ ᱟᱹᱭᱠᱟᱹᱣ ᱛᱟᱦᱮᱸᱫ ᱤᱧ᱾ ᱟᱨ ᱱᱚᱣᱟ ᱠᱚ ᱠᱷᱟᱹᱛᱤᱨ ᱜᱮ ᱤᱧ ᱨᱮᱱ ᱜᱟᱛᱮ ᱥᱚᱝᱠᱷᱟ ᱦᱚᱸ ᱠᱚᱢ ᱟᱠᱟᱱ ᱛᱤᱧᱟ ᱠᱚ᱾ ᱵᱟᱝ, ᱱᱤᱛᱚᱜ ᱡᱮ ᱜᱟᱛᱮ ᱮᱠᱟᱞ ᱜᱮ ᱵᱟᱹᱱᱩᱜ ᱠᱚᱛᱤᱧᱟ ᱚᱱᱠᱟ ᱫᱚ ᱵᱟᱝ, ᱱᱤᱛᱚᱜ ᱦᱚᱸ ᱜᱟᱛᱮ ᱢᱮᱱᱟᱜ ᱠᱚᱛᱤᱧᱟ, ᱠᱤᱱᱛᱩ ᱚᱞᱯᱚ᱾ ᱛᱚ ᱡᱟᱠ ᱜᱮ, ᱱᱤᱛᱚᱜ ᱡᱟᱦᱟᱸᱭ ᱠᱚ ᱤᱧᱟᱹᱜ ᱞᱟᱭᱤᱯᱷ ᱨᱮ ᱢᱮᱱᱟᱜ ᱠᱚᱣᱟ, ᱤᱧ ᱨᱮᱱ ᱥᱩᱵᱷᱟᱠᱟᱝᱠᱷᱤ ᱜᱟᱛᱮ, ᱪᱟᱸᱫᱳ ᱵᱚᱸᱜᱟ ᱴᱷᱮᱱ ᱤᱧ ᱱᱮᱦᱚᱨᱚᱜᱼᱟ ᱱᱩᱝᱠᱩ ᱡᱮᱱᱚ ᱤᱧᱟᱹᱜ ᱞᱟᱭᱤᱯᱷ ᱨᱮ ᱱᱚᱝᱠᱟ ᱠᱟᱛᱮ ᱜᱮᱭ ᱫᱚᱦᱚ ᱠᱟᱠᱚ ᱢᱟ᱾ ᱥᱩᱠ ᱨᱮ ᱫᱩᱠ ᱨᱮ ᱡᱮᱱᱚ ᱮᱠᱮ ᱚᱯᱚᱨᱮᱨ ᱯᱟᱥᱮ ᱱᱚᱝᱠᱟ ᱜᱮᱞᱮ ᱛᱟᱦᱮᱱ ᱢᱟ᱾ ᱛᱚ ᱡᱚᱛᱚ ᱠᱤᱪᱷᱩ ᱡᱟᱦᱟᱸ ᱞᱮᱠᱟ ᱜᱩᱪᱷᱟᱹᱣ ᱦᱩᱭ ᱠᱤᱫᱟᱹᱧ, ᱟᱨ ᱱᱤᱛᱚᱜ ᱫᱚ ᱵᱨᱟᱥᱚᱜ ᱦᱩᱭᱩᱜ ᱛᱤᱧᱟ, ᱛᱟᱨᱯᱚᱨ ᱟᱨᱚ ᱛᱩᱯᱩᱱ ᱦᱩᱭᱩᱜᱼᱟ, ᱚᱲᱟᱜ ᱠᱚ ᱢᱩᱪᱷᱟᱹ ᱢᱩᱪᱷᱤ ᱵᱟᱹᱠᱤ ᱢᱮᱱᱟᱜ ᱛᱤᱧᱟ, ᱚᱱᱟ ᱠᱚᱦᱚᱸ ᱢᱩᱪᱷᱟᱹ ᱢᱩᱪᱷᱤ ᱦᱩᱭᱩᱜᱼᱟ᱾ ᱫᱮᱱ ᱥᱟᱹᱛ ᱥᱟᱯᱲᱟᱣ ᱠᱟᱛᱮ ᱟᱨᱚ ᱪᱟᱞᱟᱜ ᱞᱟᱜᱟᱣ ᱤᱧᱟ ᱜᱮᱥ ᱯᱚᱨᱦᱟᱣ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱚᱰᱮ ᱚᱠᱟᱨᱮ ᱜᱮᱥ ᱠᱚ ᱯᱚᱨᱦᱟᱣᱟ ᱤᱧ ᱫᱚ ᱵᱟᱹᱧ ᱵᱟᱲᱟᱭᱟᱹᱧ᱾ ᱟᱨ ᱴᱳᱴᱳ ᱛᱮ ᱪᱟᱞᱟᱜ ᱤᱧ ᱞᱟᱹᱭᱫᱟᱹᱧ, ᱮᱨᱯᱚᱨ ᱴᱳᱴᱳ ᱵᱷᱟᱲᱟ ᱛᱤᱱᱟᱹᱜ ᱠᱚ ᱦᱟᱛᱟᱣᱟ ᱚᱱᱟ ᱦᱚᱸ ᱤᱧᱟᱹᱜ ᱵᱟᱲᱟᱭ ᱵᱟᱹᱱᱩᱜ ᱛᱤᱧᱟ᱾ ᱛᱤᱱᱟᱹᱜ ᱥᱟᱺᱜᱤᱧ ᱪᱟᱞᱟᱜ ᱞᱟᱜᱟᱜᱼᱟ ᱚᱱᱠᱟ ᱦᱤᱥᱟᱹᱵ ᱛᱮᱜᱮ ᱛᱚ ᱩᱱᱠᱩ ᱦᱚᱸᱠᱚ ᱦᱟᱛᱟᱣᱟ ᱠᱚ᱾ ᱛᱚ ᱚᱱᱟ ᱦᱚᱛᱮᱡ ᱛᱮ ᱠᱟᱹᱴᱤᱡ ᱴᱮᱱᱥᱮᱱ ᱨᱮᱜᱮ ᱢᱤᱱᱟᱹᱧᱟ᱾ ᱫᱮᱠᱷᱤ ᱦᱟᱸᱜ ᱱᱚᱰᱮ ᱡᱟᱦᱟᱸᱭ ᱚᱲᱟᱜ ᱢᱟᱹᱞᱤᱠ ᱩᱱᱠᱩᱧ ᱠᱩᱞᱤ ᱠᱚᱣᱟᱹᱧ ᱡᱮ ᱚᱠᱟᱨᱮ ᱜᱮᱥ ᱠᱚ ᱯᱚᱨᱦᱟᱣᱟ ᱠᱚ᱾ ᱢᱤᱫᱴᱟᱝ ᱫᱤᱫᱤ ᱢᱮᱱᱟᱭᱟ, ᱛᱚ ᱩᱱᱤᱧ ᱠᱩᱞᱤ ᱞᱮᱫᱮᱭᱟᱹᱧ, ᱩᱱᱤ ᱞᱟᱹᱭ ᱫᱚᱭ ᱞᱟᱹᱭ ᱠᱟᱫᱤᱧᱟ ᱞᱟᱹᱭ ᱫᱚ᱾ ᱟᱫᱚ ᱪᱮᱫ ᱠᱚ ᱞᱟᱹᱭᱟ, ᱡᱮᱦᱮᱛᱩ ᱱᱟᱣᱟ ᱜᱤᱭᱟᱹᱧ ᱛᱚ ᱩᱱᱟᱹᱜ ᱵᱷᱟᱜᱮ ᱴᱷᱤᱠ ᱫᱚ ᱵᱟᱹᱧ ᱵᱟᱲᱟᱭᱟ᱾ ᱛᱚ ᱡᱟᱠᱜᱮ ᱵᱨᱟᱥ ᱠᱟᱛᱮᱧ ᱦᱮᱡ ᱮᱱᱟᱹᱧ, ᱱᱤᱛᱚᱜ ᱫᱚ ᱵᱟᱹᱧ ᱛᱩᱯᱩᱱᱟᱹᱧ, ᱞᱟᱦᱟ ᱚᱲᱟᱜ ᱠᱚᱧ ᱢᱩᱪᱷᱟᱹ ᱢᱩᱪᱷᱤ ᱞᱮᱜᱤᱧ, ᱛᱟᱨᱯᱚᱨᱮ ᱦᱟᱸᱜ ᱟᱫᱚ ᱛᱩᱯᱩᱱᱟᱹᱧ᱾ ᱟᱨᱦᱚᱸ ᱧᱩ ᱫᱟᱜ ᱠᱚ ᱦᱟᱛᱟᱣ ᱞᱟᱜᱟᱣ ᱤᱧᱟ ᱦᱟᱸᱜ, ᱟᱨ ᱵᱟᱨᱭᱟ ᱜᱮ ᱵᱟᱹᱞᱛᱤᱧ ᱟᱹᱜᱩ ᱠᱟᱹᱫᱟᱹᱧ, ᱢᱤᱫᱴᱟᱝ ᱫᱚ ᱛᱩᱯᱩ ᱵᱟᱲᱟᱜ ᱞᱟᱹᱜᱤᱫ ᱟᱨ ᱢᱤᱫᱴᱟᱝ ᱫᱚ ᱱᱚᱝᱠᱟ ᱧᱩ ᱫᱟᱜ ᱠᱚ ᱫᱚᱦᱚ ᱵᱟᱲᱟᱭ ᱞᱟᱹᱜᱤᱫ᱾ ᱟᱨ ᱡᱟᱦᱟᱸ ᱫᱟᱜ ᱢᱟᱱᱮ ᱵᱟᱹᱞᱛᱤᱧ ᱟᱹᱜᱩ ᱠᱟᱹᱫᱟᱹᱧ ᱫᱟᱜ ᱫᱚᱦᱚ ᱞᱟᱹᱜᱤᱫ, ᱚᱱᱟ ᱵᱟᱹᱞᱛᱤ ᱨᱮᱱᱟᱜ ᱫᱟᱜ ᱛᱮ ᱤᱧ ᱢᱟᱛᱚ ᱵᱟᱹᱧ ᱟᱱᱴᱟᱜ ᱠᱟᱱ ᱱᱤᱛᱚᱜ ᱢᱟ, ᱢᱟᱱᱮ ᱤᱥᱤᱱ ᱵᱟᱥᱟᱝ ᱧᱩ ᱵᱟᱲᱟ ᱛᱮᱜᱮ ᱚᱱᱟ ᱫᱚ ᱪᱟᱵᱟᱜ ᱠᱟᱱᱟ, ᱵᱟᱝ ᱦᱩᱭᱩᱜ ᱠᱟᱱ ᱛᱤᱧᱟ᱾ ᱚᱲᱟᱜ ᱠᱷᱚᱱᱟᱜ ᱢᱟᱨᱟᱝ ᱵᱟᱹᱞᱛᱤ ᱟᱨ ᱵᱟᱠᱷᱟᱱ ᱦᱟᱸᱜ ᱴᱩᱠᱩᱡ ᱟᱹᱜᱩᱧ ᱞᱟᱹᱭᱫᱟᱹᱧ, ᱟᱫᱚ ᱚᱲᱟᱜ ᱦᱟᱸᱜ ᱛᱤᱥᱤᱧ ᱪᱟᱞᱟᱜ ᱠᱟᱱᱟ ᱚᱱᱟᱜᱮ᱾ ᱛᱚ ᱡᱟᱠᱜᱮ ᱦᱚᱞᱟ ᱵᱮᱜᱽ ᱠᱷᱚᱱ ᱠᱤᱪᱷᱩ ᱜᱟᱱ ᱡᱟᱢᱟ ᱠᱚᱫᱚᱧ ᱚᱰᱚᱠ ᱠᱟᱜ ᱛᱟᱦᱮᱸᱧ, ᱟᱨ ᱛᱮᱦᱮᱧ ᱫᱚᱧ ᱵᱷᱟᱹᱵᱤᱭᱮᱫᱟᱹᱧ ᱡᱮ ᱡᱚᱛᱚ ᱡᱟᱢᱟ ᱜᱮ ᱚᱰᱚᱠ ᱠᱟᱛᱮ ᱟᱞᱱᱟ ᱨᱤᱧ ᱫᱚᱦᱚ ᱠᱟᱜ ᱟᱹᱧ, ᱟᱨ ᱡᱟᱦᱟᱸ ᱵᱮᱜᱽ ᱛᱤᱧ ᱟᱹᱜᱩ ᱞᱮᱫᱟ ᱚᱱᱟ ᱵᱮᱜᱽ ᱫᱚ ᱪᱮᱛᱟᱱ ᱨᱮ ᱢᱤᱫᱴᱟᱝ ᱛᱟᱠ ᱢᱮᱱᱟᱜᱼᱟ, ᱛᱚ ᱚᱱᱟ ᱛᱟᱠ ᱨᱤᱧ ᱞᱟᱫᱮ ᱠᱟᱜ ᱟᱹᱧ᱾ ᱱᱚᱰᱮ ᱥᱮ ᱠᱚᱢ ᱯᱚᱭᱥᱟ ᱛᱮ ᱟᱹᱰᱤ ᱠᱤᱪᱷᱩ ᱜᱤᱧ ᱧᱟᱢ ᱠᱟᱹᱫᱟᱹᱧ, ᱵᱮᱰ ᱤᱧ ᱧᱟᱢ ᱠᱟᱹᱫᱟᱹᱧ, ᱟᱞᱱᱟᱧ ᱧᱟᱢ ᱠᱟᱹᱫᱟᱹᱧ, ᱨᱩᱢ ᱦᱚᱸ ᱢᱤᱫ ᱦᱚᱲ ᱯᱚᱠᱠᱷᱮ ᱫᱚ ᱟᱹᱰᱤ ᱢᱟᱨᱟᱝ ᱜᱮᱭᱟ, ᱚᱱᱟ ᱥᱟᱶᱛᱮ ᱯᱷᱮᱱ ᱠᱚᱢᱟ ᱢᱮᱱᱟᱜ ᱜᱮ᱾ ᱡᱤᱱᱤᱥ ᱯᱚᱛᱨᱚ ᱠᱚ ᱫᱚᱦᱚ ᱞᱟᱹᱜᱤᱫ ᱥᱯᱮᱥ ᱦᱚᱸ ᱟᱹᱰᱤ ᱢᱟᱨᱟᱝ ᱜᱤᱧ ᱧᱟᱢ ᱫᱟᱹᱧ, ᱟᱨ ᱡᱮᱦᱮᱛᱩ ᱮᱠᱞᱟ ᱛᱚ ᱠᱷᱩᱵ ᱮᱠᱴᱟ ᱡᱤᱱᱤᱥ ᱠᱚᱦᱚᱸ ᱵᱟᱹᱱᱩᱜ ᱛᱤᱧᱟ᱾ ᱥᱩᱫᱷᱩ ᱢᱤᱫᱴᱟᱝ ᱜᱮ ᱯᱨᱚᱵᱞᱮᱢ, ᱚᱱᱟ ᱫᱚ ᱦᱩᱭᱩᱜ ᱠᱟᱱᱟ ᱱᱚᱰᱮ ᱠᱷᱚᱱ ᱤᱧᱟᱹᱜ ᱠᱚᱞᱮᱡᱽ ᱦᱟᱸᱜ ᱟᱹᱰᱤ ᱥᱟᱺᱜᱤᱧ ᱜᱮᱭᱟ᱾ ᱛᱚ ᱚᱱᱟ ᱦᱚᱸ ᱥᱟᱭᱠᱮᱞ ᱛᱮᱫᱚ ᱢᱚᱱᱮ ᱦᱚᱪᱪᱷᱮ ᱦᱟᱸᱜ ᱥᱩᱨᱩ ᱜᱤᱧ ᱟᱹᱭᱠᱟᱹᱣᱟᱹᱧ ᱦᱟᱸᱜ᱾ ᱟᱫᱚ ᱱᱟᱣᱟ ᱱᱟᱣᱟ ᱛᱚ, ᱚᱱᱟ ᱦᱚᱛᱮᱡ ᱛᱮ ᱯᱟᱞᱮᱱ ᱦᱟᱸᱜ ᱠᱟᱹᱴᱤᱡ ᱥᱟᱺᱜᱤᱧ ᱧᱚᱜ ᱜᱤᱧ ᱟᱹᱭᱠᱟᱹᱣ ᱫᱟᱹᱧ᱾ ᱚᱲᱟᱜ ᱠᱷᱚᱱᱟᱜ ᱦᱟᱸᱜ ᱥᱟᱭᱠᱮᱞᱤᱧ ᱟᱹᱜᱩᱭᱟᱹᱧ, ᱛᱚ ᱟᱫᱚ ᱚᱱᱟᱜᱮ ᱛᱤᱥᱤᱧ ᱟᱹᱜᱩᱭᱮᱫᱟᱹᱧ ᱚᱱᱟ ᱦᱚᱸ ᱵᱟᱹᱧ ᱵᱟᱲᱟᱭᱟ᱾ ᱟᱨ ᱡᱮᱦᱮᱛᱩ ᱟᱞᱮ ᱚᱲᱟᱜ ᱠᱷᱚᱱᱟᱜ ᱫᱚ ᱠᱷᱟᱛᱲᱟ ᱵᱟᱝ ᱥᱟᱺᱜᱤᱧᱟ ᱠᱷᱩᱵ ᱮᱠᱴᱟ, ᱟᱫᱚ ᱢᱚᱱᱮᱭᱮᱫᱟᱹᱧ ᱡᱮ ᱥᱟᱭᱠᱮᱞ ᱛᱮᱜᱮ ᱢᱤᱫ ᱫᱤᱱ ᱫᱚ ᱚᱲᱟᱜ ᱠᱷᱚᱱᱟᱜ ᱦᱟᱸᱜ ᱠᱷᱟᱛᱲᱟᱧ ᱦᱤᱡᱩᱜᱼᱟ, ᱡᱟᱛᱮ ᱵᱟᱥ ᱵᱷᱟᱲᱟ ᱠᱚ ᱠᱟᱹᱴᱤᱡ ᱟᱞᱚ ᱞᱟᱜᱟᱣ ᱤᱧ ᱢᱟ, ᱠᱚᱢᱚᱜ ᱛᱤᱧᱟ᱾ ᱯᱞᱮᱱ ᱢᱟ ᱦᱟᱸᱜ ᱟᱭᱢᱟ ᱠᱤᱪᱷᱩ ᱜᱤᱧ ᱯᱞᱮᱱ ᱟᱠᱟᱫ, ᱟᱫᱚ ᱛᱤᱱᱟᱹᱜ ᱜᱟᱱ ᱦᱟᱸᱜ ᱥᱟᱹᱨᱤᱜ ᱠᱟᱱᱟ ᱚᱱᱮ ᱚᱱᱟᱜᱮ ᱠᱟᱛᱷᱟ᱾ ᱛᱚ ᱪᱚᱞᱚ, ᱤᱧᱟᱹᱜ ᱦᱚᱸ ᱟᱯᱮ ᱥᱟᱞᱟᱜ ᱜᱚᱞᱯᱷᱚ ᱜᱚᱞᱯᱷᱚ ᱛᱮ ᱡᱤᱱᱤᱥ ᱠᱚ ᱵᱟᱜᱟᱣ ᱦᱩᱭᱮᱱ ᱛᱤᱧᱟ᱾ ᱛᱚ ᱡᱟᱠᱜᱮ, ᱛᱩᱯᱩ ᱥᱟᱹᱛ ᱠᱟᱛᱮ ᱮᱠᱫᱚᱢᱤᱧ ᱫᱩᱲᱩᱵ ᱟᱠᱟᱱᱟ᱾ ᱟᱨ ᱤᱧᱟᱹᱜ ᱜᱮᱥ ᱱᱤᱭᱮ ᱠᱷᱩᱵ ᱯᱨᱚᱵᱞᱮᱢ ᱦᱩᱭᱩᱜ ᱠᱟᱱ ᱛᱤᱧᱟᱹ ᱱᱤᱛᱚᱜ, ᱢᱟᱱᱮ ᱚᱠᱟᱨᱮ ᱜᱮᱥ ᱫᱚᱠᱟᱱ ᱵᱟᱹᱧ ᱵᱟᱲᱟᱭᱟ ᱛᱚ᱾ ᱟᱨ ᱱᱚᱰᱮ ᱡᱟᱦᱟᱸᱭ ᱚᱲᱟᱜ ᱢᱟᱹᱞᱤᱠ ᱟᱨᱠᱤ, ᱩᱱᱤ ᱨᱮᱱ ᱠᱩᱲᱤ ᱜᱤᱫᱽᱨᱟᱹᱭ ᱢᱮᱛᱟᱫᱤᱧ ᱛᱟᱦᱮᱸ ᱫᱚ ᱡᱮ ᱤᱧ ᱠᱩᱞᱤ ᱟᱹᱜᱩ ᱞᱮᱠᱚ ᱜᱮ, ᱡᱩᱫᱤ ᱱᱚᱣᱟ ᱥᱩᱨ ᱥᱩᱯᱩᱨ ᱡᱟᱦᱟᱸ ᱨᱮ ᱧᱟᱢᱚᱜ ᱠᱷᱟᱱ ᱫᱚ ᱛᱟᱦᱞᱮᱢ ᱪᱟᱞᱟᱜᱼᱟ᱾ ᱛᱚ ᱚᱱᱟᱜᱮ ᱠᱩᱞᱤ ᱟᱹᱜᱩ ᱟᱠᱟᱫ ᱠᱚᱣᱟᱭ ᱥᱮ ᱵᱟᱝ, ᱦᱮᱡ ᱟᱠᱟᱱᱟᱭ ᱛᱚ, ᱪᱮᱫ ᱠᱷᱚᱵᱚᱨᱮ ᱤᱢᱟᱹᱧ ᱠᱟᱱᱟ ᱫᱮᱠᱷᱤ, ᱛᱟᱨᱯᱚᱨ ᱠᱞᱟᱥ ᱯᱚᱲᱦᱟᱣ ᱪᱟᱞᱟᱜ ᱦᱩᱭᱩᱜᱼᱟ᱾ ᱛᱚ ᱱᱚᱜᱼᱚᱭ ᱱᱚᱝᱠᱟ ᱜᱮ ᱪᱟᱞᱟᱜ ᱠᱟᱱ ᱛᱤᱧᱟᱹ ᱤᱧᱟᱹᱜ ᱛᱮᱦᱮᱧᱟᱜ ᱯᱷᱟᱨᱥᱴ ᱫᱤᱱ ᱫᱚ᱾ ᱟᱨ ᱦᱚᱞᱟ ᱧᱤᱫᱟᱹ ᱵᱟᱹᱧ ᱵᱚᱛᱚᱨ ᱠᱟᱱᱟ᱾ ᱥᱟᱹᱛ ᱥᱟᱯᱲᱟᱣ ᱠᱟᱛᱮᱧ ᱚᱰᱚᱠ ᱟᱠᱟᱱᱟ ᱜᱮᱥ ᱵᱷᱚᱨᱟᱣ ᱞᱟᱹᱜᱤᱫ᱾ ᱱᱤᱛᱚᱜ ᱵᱟᱡᱟᱜ ᱠᱟᱱᱟ ᱳᱭ 9:30 ᱜᱟᱱ᱾ ᱨᱩᱢ ᱠᱷᱚᱱᱟᱜ ᱜᱮ ᱦᱟᱸᱜ ᱴᱳᱴᱳᱧ ᱵᱷᱟᱲᱟ ᱟᱠᱟᱫᱟᱹᱧ᱾ ᱛᱤᱱᱟᱹᱜ ᱜᱟᱱ ᱯᱚᱭᱥᱟᱭ ᱦᱟᱛᱟᱣᱟ ᱚᱱᱟ ᱫᱚ ᱜᱚᱞᱯᱷᱚ ᱵᱟᱝ ᱦᱩᱭ ᱠᱟᱱᱟ, ᱦᱳᱭᱛᱳ ᱦᱟᱛᱟᱣᱟᱭ ᱦᱟᱸᱜ 60-70 ᱴᱟᱠᱟ ᱜᱟᱱ ᱫᱚ, ᱡᱮᱦᱮᱛᱩ ᱪᱟᱞᱟᱣ ᱦᱤᱡᱩᱜ, ᱛᱟᱨᱯᱚᱨ ᱟᱨᱚ ᱛᱤᱱᱟᱹᱜ ᱜᱷᱟᱹᱲᱤᱡ ᱴᱟᱭᱤᱢ ᱞᱟᱜᱟᱜᱼᱟ, ᱚᱱᱟ ᱦᱤᱥᱟᱹᱵ ᱛᱮ ᱦᱟᱛᱟᱣᱟᱭ ᱛᱚ᱾ ᱟᱨ ᱵᱟᱲᱟᱭ ᱯᱮ ᱥᱮ, ᱱᱚᱣᱟ ᱜᱮᱥ ᱫᱚ ᱫᱚᱦᱚ ᱜᱮ ᱛᱟᱦᱮᱸ ᱠᱟᱱᱟ, ᱚᱱᱟ ᱦᱚᱛᱮᱡ ᱛᱮ ᱱᱩᱱᱟᱹᱜ ᱫᱷᱚᱫᱨᱚ ᱟᱠᱟᱱᱟ᱾ ᱟᱯᱮ ᱥᱟᱞᱟᱜ ᱜᱚᱞᱯᱚ ᱜᱚᱞᱯᱚ ᱛᱮ ᱥᱮᱴᱮᱨ ᱠᱤᱫᱟᱹᱧ ᱜᱮᱥ ᱫᱚᱠᱟᱱ᱾ ᱱᱚᱣᱟ ᱞᱟᱦᱟ ᱢᱤᱫ ᱴᱷᱮᱱᱤᱧ ᱪᱟᱞᱟᱣ ᱞᱮᱱᱟ, ᱡᱟᱦᱟᱸ ᱨᱮᱫᱚ ᱩᱱᱤ ᱫᱤᱫᱤ ᱞᱟᱹᱭ ᱟᱹᱫᱤᱧ ᱛᱟᱦᱮᱸᱜ᱾ ᱛᱚ ᱚᱸᱰᱮ ᱫᱚ ᱛᱮᱦᱮᱧ ᱫᱚ ᱜᱮᱥ ᱵᱟᱠᱚ ᱮᱢᱚᱜᱼᱟ, ᱞᱟᱹᱭ ᱟᱹᱫᱤᱧᱟ ᱠᱚ ᱥᱳᱢᱵᱟᱨ ᱦᱤᱞᱳᱜ ᱠᱷᱚᱱᱟᱜ ᱠᱚ ᱮᱢᱚᱜ ᱟᱠᱚ᱾ ᱢᱮᱱᱠᱷᱟᱱ ᱤᱧ ᱫᱚ ᱛᱮᱦᱮᱧ ᱜᱮᱛᱚ ᱜᱮᱥ ᱫᱚᱨᱠᱟᱨ ᱛᱤᱧ, ᱚᱱᱟ ᱦᱚᱛᱮᱡ ᱛᱮ ᱯᱟᱸᱡᱟ ᱯᱟᱸᱡᱟ ᱛᱮ ᱟᱨ ᱢᱤᱫᱴᱟᱝ ᱜᱮᱥ ᱫᱚᱠᱟᱱ ᱤᱧ ᱦᱮᱡ ᱟᱠᱟᱱᱟ᱾ ᱱᱚᱸᱰᱮ ᱦᱮᱡ ᱠᱟᱛᱮ ᱜᱮᱥ ᱠᱚᱨᱮᱱᱟᱜ ᱫᱟᱢ ᱠᱚ ᱟᱸᱡᱚᱢ ᱛᱮ ᱤᱧ ᱫᱚ ᱨᱤᱛᱤᱢᱚᱛᱚ ᱵᱚᱦᱚᱜ ᱟᱹᱪᱩᱨᱚᱜ ᱠᱟᱱ ᱛᱤᱧᱟ᱾ ᱠᱟᱨᱚᱱ ᱡᱟᱦᱟᱸ ᱨᱮ ᱞᱟᱦᱟᱛᱮ ᱤᱧ 100 ᱴᱟᱠᱟ ᱠᱮᱡᱤ ᱜᱮᱥ ᱤᱧ ᱦᱟᱛᱟᱣ ᱠᱟᱫᱟ, ᱱᱤᱛᱚᱜ ᱱᱚᱸᱰᱮ ᱠᱚ ᱞᱟᱹᱭ ᱫᱟᱠᱚ 170 ᱴᱟᱠᱟ, 80 ᱴᱟᱠᱟ᱾ ᱟᱨ ᱱᱤᱛᱚᱜ ᱡᱟᱦᱟᱸ ᱨᱮ ᱜᱮᱥ ᱵᱷᱚᱨᱟᱣ ᱤᱧ ᱦᱮᱡ ᱟᱠᱟᱱᱟ, ᱱᱚᱸᱰᱮ ᱫᱚ ᱚᱵᱚᱥᱥᱚ ᱠᱚᱢ ᱜᱮᱭᱟ, 160 ᱴᱟᱠᱟ ᱠᱟᱛᱮ᱾ ᱟᱫᱚ ᱮᱱᱛᱮ ᱨᱮᱦᱚᱸ ᱛᱚ ᱰᱷᱮᱨ ᱜᱮ ᱟᱹᱭᱠᱟᱹᱜ ᱠᱟᱱᱟ᱾ ᱛᱚ ᱡᱟᱠ ᱜᱮ, ᱱᱚᱸᱰᱮ ᱦᱮᱡ ᱦᱚᱸᱧ ᱦᱮᱡ ᱟᱠᱟᱱᱟ ᱟᱨ ᱫᱟᱜ ᱦᱚᱸ ᱮᱠᱫᱚᱢᱮ ᱮᱦᱚᱵ ᱟᱠᱟᱫᱟᱭ᱾ ᱯᱩᱨᱟᱹ ᱟᱹᱰᱤ ᱜᱷᱟᱹᱲᱤᱡ ᱮ ᱫᱟᱜ ᱠᱟᱫᱟᱭ, ᱯᱨᱟᱭ ᱟᱫᱷ ᱜᱷᱚᱱᱴᱟ ᱠᱷᱚᱱᱟᱜ ᱦᱚᱸ ᱵᱟᱹᱲᱛᱤ᱾ ᱟᱨ ᱱᱚᱸᱰᱮ ᱟᱹᱰᱤ ᱜᱷᱟᱹᱲᱤᱡ ᱚᱱᱠᱟ ᱫᱩᱲᱩᱵ ᱦᱩᱭ ᱠᱟᱱ ᱛᱟᱦᱮᱸᱫ, ᱱᱩᱭ ᱟᱭᱟᱜ ᱦᱟᱛ ᱨᱮ ᱪᱮᱫ ᱠᱟᱹᱢᱤ ᱠᱚ ᱛᱟᱦᱮᱸ ᱠᱟᱱᱟ, ᱚᱱᱮ ᱚᱱᱟ ᱠᱚᱭ ᱜᱩᱴᱭᱟᱹᱣ ᱮᱫᱟ, ᱛᱚᱵᱮ ᱟᱹᱱᱤᱡ ᱛᱚ ᱤᱧᱟᱹᱜ ᱜᱮᱥ ᱮ ᱯᱮᱨᱮᱡ ᱮᱫᱟᱭ᱾ ᱛᱚ ᱦᱚᱸᱜᱼᱚᱭ ᱤᱧᱟᱹᱜ ᱜᱮᱥ ᱯᱮᱨᱮᱡ ᱫᱚ ᱦᱩᱭ ᱠᱟᱱ ᱛᱤᱧᱟᱹ᱾ ᱱᱤᱛᱚᱜ ᱠᱟᱹᱴᱤᱡ ᱚᱱᱟ ᱠᱚ ᱵᱟᱜᱟᱣ ᱵᱟᱲᱟ ᱠᱟᱹᱛᱤᱧ ᱠᱟᱱᱟᱭ, ᱠᱟᱨᱚᱱ ᱟᱹᱰᱤ ᱫᱤᱱ ᱫᱚᱦᱚ ᱜᱮ ᱛᱟᱦᱮᱸ ᱠᱟᱱᱟ ᱛᱚ, ᱫᱷᱚᱫᱨᱚ ᱟᱠᱟᱱᱟ, ᱟᱹᱰᱤ ᱜᱟᱱ ᱢᱚᱨᱪᱟ ᱫᱷᱚᱨᱟᱣ ᱟᱠᱟᱱᱟ, ᱡᱟᱦᱟᱸ ᱠᱷᱟᱹᱛᱤᱨ ᱜᱮᱥ ᱫᱚ ᱵᱟᱝ ᱪᱚᱞᱟᱪᱚᱞᱚᱜ ᱠᱟᱱᱟ, ᱢᱟᱱᱮ ᱩᱰᱩᱠ ᱜᱮ ᱵᱟᱝ ᱩᱰᱩᱠᱚᱜ ᱠᱟᱱᱟ᱾ ᱵᱷᱟᱜᱽᱜᱚ ᱵᱷᱟᱞᱮ ᱛᱤᱧᱟᱹ ᱪᱮᱫ ᱦᱚᱸ ᱯᱟᱞᱴᱟᱣ ᱵᱟᱝ ᱞᱟᱜᱟᱣ ᱠᱟᱹᱫᱤᱧᱟ, ᱵᱟᱠᱷᱟᱱ ᱟᱨᱚ ᱠᱷᱚᱨᱪᱟ᱾ ᱠᱟᱹᱴᱤᱡ ᱫᱟᱞ ᱵᱟᱲᱟ ᱛᱮᱜᱮ ᱚᱱᱟ ᱢᱚᱨᱪᱟ ᱠᱚ ᱪᱷᱟᱲᱟᱣ ᱞᱮᱱᱠᱷᱟᱱ ᱜᱮ ᱦᱟᱸᱜ ᱱᱚᱣᱟ ᱫᱚ ᱴᱷᱤᱠᱚᱜ ᱟᱭ ᱞᱟᱹᱭ ᱮᱫᱟ᱾ ᱜᱮᱥ ᱵᱷᱚᱨᱟᱣ ᱫᱚ ᱦᱩᱭ ᱥᱟᱹᱛ ᱮᱱᱟ ᱟᱨ ᱥᱟᱯᱷᱟ ᱦᱚᱸ ᱟᱡ ᱜᱮ ᱥᱟᱯᱷᱟ ᱵᱟᱲᱟ ᱠᱟᱜ ᱛᱤᱧᱟᱹ᱾ ᱵᱟᱲᱟᱭᱟᱯᱮ ᱥᱮ, ᱫᱚᱢᱮ ᱮᱠᱫᱚᱢ ᱚᱱᱟ ᱢᱚᱨᱪᱟ ᱠᱚ ᱪᱷᱟᱲᱟᱣ ᱚᱱᱟ ᱞᱟᱡᱟ ᱯᱟᱲᱟ᱾ ᱛᱚ ᱡᱟᱠ ᱜᱮ, ᱱᱤᱛᱚᱜ ᱡᱩᱞ ᱠᱟᱛᱮ ᱧᱮᱞ ᱞᱮᱫᱟᱭ ᱟᱨ ᱪᱟᱸᱫᱚ ᱵᱚᱸᱜᱟ ᱫᱟᱭᱟᱛᱮ ᱢᱤᱫ ᱪᱟᱱᱥ ᱨᱮᱜᱮ ᱴᱷᱤᱠ ᱮᱱ ᱛᱤᱧᱟᱹ, ᱡᱩᱞ ᱮᱱᱟ᱾ ᱛᱚ ᱪᱮᱫ ᱟᱫᱚ, ᱪᱚᱞᱚ ᱯᱮᱢᱮᱱᱴ ᱵᱟᱲᱟ ᱠᱟᱛᱮ ᱟᱫᱚ ᱚᱲᱟᱜ ᱪᱟᱞᱟᱜ ᱦᱩᱭᱩᱜᱼᱟ᱾ ᱯᱨᱚᱪᱩᱨ ᱨᱮᱸᱜᱮᱡ ᱠᱟᱫᱤᱧᱟ, ᱛᱟᱲᱟᱛᱟᱲᱤ ᱤᱥᱤᱱ ᱠᱟᱛᱮ ᱡᱚᱢ ᱦᱩᱭᱩᱜᱼᱟ᱾ ᱛᱚ ᱪᱮᱫ, ᱱᱤᱛᱚᱜ ᱜᱮᱥ ᱵᱷᱚᱨᱟᱣ ᱦᱩᱭᱮᱱ ᱛᱤᱧᱟ, ᱟᱫᱚ ᱱᱤᱛᱚᱜ ᱫᱚᱧ ᱪᱟᱞᱟᱜ ᱠᱟᱱᱟ᱾ ᱟᱥᱛᱮ ᱱᱚᱛᱮ ᱫᱚᱢᱮ ᱫᱟᱜ ᱠᱮᱫᱟᱭ᱾ ᱵᱟᱹᱧ ᱵᱟᱲᱟᱭᱟ ᱤᱧᱟᱹᱜ ᱠᱟᱛᱷᱟ ᱟᱸᱡᱚᱢᱚᱜ ᱠᱟᱱᱟ ᱥᱮ ᱵᱟᱝ, ᱠᱟᱨᱚᱱ ᱡᱟᱢ ᱨᱤᱧ ᱟᱴᱚᱠ ᱟᱠᱟᱱᱟᱹᱧ᱾ ᱟᱨ ᱱᱚᱜᱼᱚᱭ ᱚᱱᱟ ᱵᱮᱜᱽ ᱤᱧ ᱦᱟᱛᱟᱣ ᱠᱤᱫᱟᱹᱧ, ᱱᱚᱣᱟᱴᱟᱜ ᱵᱮᱜᱽ ᱤᱧ ᱦᱟᱛᱟᱣ ᱠᱤᱫᱟᱹᱧ᱾ ᱪᱮᱫ ᱠᱚ ᱞᱟᱹᱭᱟ, ᱢᱟᱱᱮ ᱜᱮᱥ ᱱᱚᱝᱠᱟ ᱚᱱᱠᱟ ᱤᱭᱟᱹ ᱜᱮᱭᱟ, ᱠᱟᱹᱴᱤᱡ ᱵᱷᱚᱫᱨᱚ ᱵᱷᱚᱫᱨᱚ ᱜᱮᱭᱟ, ᱟᱫᱚᱧ ᱞᱟᱡᱟᱜ ᱠᱟᱱ ᱛᱟᱦᱮᱸᱧ᱾ ᱛᱚ ᱚᱱᱟ ᱦᱚᱛᱮᱡ ᱛᱮ ᱵᱮᱜᱽ ᱤᱧ ᱦᱟᱛᱟᱣ ᱫᱟᱹᱧ, ᱟᱨ ᱪᱷᱩᱨᱤᱧ ᱦᱟᱛᱟᱣ ᱠᱟᱹᱫᱟᱹᱧ᱾ ᱪᱚᱞᱚ, ᱚᱲᱟᱜ ᱪᱟᱞᱟᱣ ᱦᱩᱭ ᱞᱮᱱ ᱜᱮ᱾ ᱛᱚ ᱦᱮᱡ ᱮᱱᱟᱹᱧ ᱨᱩᱢ, ᱟᱨ ᱢᱤᱫᱴᱮᱱ ᱠᱟᱛᱷᱟ ᱦᱩᱭᱩᱜ ᱠᱟᱱᱟ, ᱯᱨᱚᱪᱩᱨ ᱮ ᱫᱟᱜ ᱠᱟᱫᱟ, ᱱᱤᱛᱚᱜ ᱵᱟᱡᱟᱜ ᱠᱟᱱᱟ 11ᱴᱟ 45᱾ ᱟᱫᱚ ᱛᱤᱨᱤᱧ ᱤᱥᱤᱱᱟ, ᱛᱤᱨᱤᱧ ᱪᱤᱠᱟᱹᱭᱟ, ᱵᱟᱹᱧ ᱵᱟᱲᱟᱭᱟᱹᱧ᱾ ᱛᱚ ᱱᱤᱛᱚᱜ ᱜᱮ ᱤᱥᱤᱱᱟᱹᱧ ᱯᱷᱚᱴᱟᱯᱷᱚᱴ ᱡᱟᱦᱟᱱᱟᱜ ᱜᱮ᱾ ᱟᱨ ᱤᱧᱟᱹᱜ ᱡᱚᱢ ᱛᱚ ᱵᱟᱲᱟᱭ ᱜᱮᱭᱟ ᱯᱮ, ᱪᱮᱫ ᱠᱚᱧ ᱡᱚᱢ ᱜᱮᱭᱟ᱾ ᱛᱚ ᱚᱱᱟᱜᱮ᱾ ᱟᱨ ᱵᱟᱲᱟᱭ ᱯᱮ, ᱴᱳᱴᱳ ᱵᱷᱟᱲᱟ 70 ᱴᱟᱠᱟ ᱦᱟᱛᱟᱣ ᱠᱮᱫ ᱛᱤᱧᱟᱹ, ᱠᱟᱨᱚᱱ ᱩᱱ ᱜᱷᱟᱹᱲᱤᱡ ᱤᱧ ᱫᱚᱦᱚ ᱠᱟᱫᱮ ᱛᱟᱦᱮᱸ ᱤᱧ᱾ ᱫᱤᱭᱮ ᱯᱚᱨ ᱟᱨᱦᱚᱸ, ᱪᱮᱫ ᱠᱚ ᱞᱟᱹᱭᱟ, ᱱᱚᱣᱟ ᱠᱚ ᱡᱚᱛᱚ ᱟᱡ ᱜᱮ ᱥᱟᱵ ᱵᱟᱲᱟ ᱠᱮᱫ ᱛᱤᱧᱟᱹ, ᱚᱱᱟ ᱠᱚ ᱩᱱᱟᱹᱜ ᱢᱟᱨᱟᱝ ᱢᱟᱨᱟᱝ ᱵᱮᱜᱽ ᱠᱚ ᱤᱧ ᱢᱟ ᱛᱚ ᱵᱟᱹᱧ ᱥᱟᱵ ᱫᱟᱲᱮᱭᱟᱜ ᱠᱟᱱ ᱛᱟᱦᱮᱸᱫ, ᱵᱟᱹᱧ ᱤᱫᱤ ᱫᱟᱲᱮᱭᱟᱜ ᱠᱟᱱ ᱛᱟᱦᱮᱸᱫ᱾ ᱛᱚ ᱚᱱᱟ ᱦᱚᱛᱮᱡ ᱛᱮ ᱟᱨ ᱪᱮᱫ ᱤᱧ ᱞᱟᱹᱭᱮᱫ ᱛᱟᱦᱮᱸ ᱡᱮᱱᱚ, ᱪᱚᱞᱚ ᱯᱷᱚᱴᱟᱯᱷᱚᱴ ᱫᱟᱠᱟᱧ ᱪᱚᱸᱫᱟᱭᱟᱹᱧ᱾ ᱤᱧ ᱵᱷᱟᱵᱤ ᱞᱮᱫᱟ ᱡᱮ ᱡᱩᱫᱤ ᱫᱚᱢᱮ ᱫᱮᱨᱤᱜᱼᱟ ᱦᱟᱸᱜ, ᱛᱟᱦᱚᱞᱮ ᱡᱟᱦᱟᱱᱟᱜ ᱡᱚᱢᱟᱜ, ᱢᱟᱱᱮ ᱫᱟᱠᱟ ᱠᱤᱨᱤᱧ ᱠᱟᱛᱮᱧ ᱟᱹᱜᱩᱭᱟᱹᱧ, ᱚᱲᱟᱜ ᱨᱮᱜᱮᱧ ᱡᱚᱢᱟᱹᱧ ᱦᱟᱸᱜ᱾ ᱟᱨ ᱵᱟᱠᱷᱟᱱ ᱫᱚ ᱛᱮᱦᱮᱧ ᱵᱨᱮᱠᱯᱷᱟᱥᱴ ᱦᱚᱸ ᱪᱮᱫ ᱦᱚᱸ ᱵᱟᱹᱧ ᱠᱚᱨᱟᱣ ᱠᱟᱫᱟ, ᱥᱮᱛᱟᱜ ᱠᱷᱚᱱᱟᱜ ᱪᱮᱫ ᱦᱚᱸ ᱡᱚᱢ ᱠᱟᱛᱮ, ᱢᱟᱱᱮ ᱪᱮᱫ ᱦᱚᱸ ᱵᱟᱹᱧ ᱡᱚᱢ ᱠᱟᱫᱟ᱾ ᱛᱚ ᱚᱱᱟᱜᱮ ᱱᱤᱛᱚᱜ ᱛᱟᱵᱮᱱ ᱠᱟᱹᱴᱤᱡ ᱢᱮᱱᱟᱜᱼᱟ, ᱛᱟᱵᱮᱱᱤᱧ ᱡᱚᱢᱟ᱾ ᱟᱨ ᱫᱟᱠᱟᱧ ᱪᱚᱸᱫᱟᱭᱟᱹᱧ, ᱫᱟᱠᱟ ᱪᱚᱸᱫᱟ ᱞᱟᱦᱟ ᱞᱮᱜᱤᱧ, ᱛᱟᱨᱯᱚᱨᱮ ᱦᱟᱸᱜ ᱛᱟᱵᱮᱱᱤᱧ ᱡᱚᱢᱟ, ᱠᱟᱨᱚᱱ ᱟᱹᱰᱤ ᱡᱳᱨ ᱨᱮᱸᱜᱮᱡ ᱠᱟᱫᱤᱧᱟ᱾ ᱪᱚᱞᱚ ᱛᱟᱦᱚᱞᱮ, ᱦᱮᱸ ᱥᱮ᱾ ᱫᱟᱠᱟ ᱫᱚ ᱤᱥᱤᱱ ᱥᱟᱹᱛ ᱦᱩᱭᱱᱟ᱾ ᱱᱚᱜᱼᱚᱭ ᱱᱚᱸᱰᱮ ᱫᱚ ᱩᱛᱩ ᱦᱮᱰᱮᱡᱚᱜ ᱠᱟᱱᱟ, ᱫᱟᱹᱞ ᱩᱛᱩ, ᱫᱟᱹᱞ ᱟᱨ ᱟᱹᱞᱩ ᱜᱮ᱾ ᱪᱮᱫ ᱩᱛᱩ ᱛᱮᱦᱮᱧ ᱫᱚ ᱚᱱᱠᱟ ᱫᱚ ᱵᱟᱹᱱᱩᱜᱼᱟ, ᱚᱱᱟᱛᱮ ᱫᱟᱹᱞ ᱟᱨ ᱟᱹᱞᱩ᱾ ᱟᱨ ᱱᱚᱜᱼᱚ ᱱᱚᱰᱮ ᱱᱚᱜᱼᱚᱭ ᱛᱤᱧ ᱫᱟᱠᱟ᱾ ᱛᱚ ᱪᱚᱞᱚ, ᱟᱨ ᱵᱟᱹᱭ ᱵᱟᱹᱭ ᱛᱮ, ᱪᱮᱫ ᱠᱚ ᱞᱟᱹᱭᱟ, ᱡᱚᱢ ᱦᱩᱭᱩᱜᱼᱟ, ᱨᱮᱸᱜᱮᱡ ᱠᱟᱫᱤᱧᱟ᱾ ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱠᱟᱫᱟ, ᱚᱱᱟ ᱢᱟᱛᱚᱧ ᱞᱟᱹᱭ ᱠᱟᱜ ᱯᱮᱜᱮ᱾ ᱟᱫᱚ ᱱᱚᱣᱟ ᱠᱚ ᱠᱟᱹᱴᱤᱡ ᱤᱧ ᱜᱟᱥᱟᱣ ᱟᱹᱜᱩ ᱞᱮᱜᱤᱧ, ᱛᱟᱨᱯᱚᱨ ᱦᱟᱸᱜ ᱡᱚᱢ ᱦᱩᱭᱩᱜᱼᱟ᱾ ᱤᱱᱟᱹᱜ ᱛᱮ ᱱᱚᱣᱟ ᱦᱚᱸ ᱠᱟᱹᱴᱤᱡ ᱦᱮᱰᱮᱡ ᱦᱟᱛᱟᱲ ᱦᱚᱪᱚᱜᱼᱟ᱾ ᱢᱟᱱᱮ ᱤᱥᱤᱱ ᱫᱚ ᱤᱥᱤᱱ ᱟᱠᱟᱱᱟ, ᱟᱫᱚ ᱠᱟᱹᱴᱤᱡ ᱤᱧ ᱦᱮᱰᱮᱡ ᱦᱚᱪᱚᱭ ᱫᱟᱹᱧ ᱠᱟᱹᱴᱤᱡ, ᱡᱟᱛᱮ ᱛᱚᱞ ᱧᱚᱜᱚᱜ ᱢᱟ ᱨᱟᱥᱮ ᱠᱚ᱾ ᱪᱚᱞᱚ ᱛᱟᱦᱚᱞᱮ, ᱦᱮᱸ ᱥᱮ᱾ ᱡᱚᱛᱚ ᱠᱤᱪᱷᱩ ᱰᱟᱱ, ᱱᱤᱛᱚᱜ ᱫᱚ ᱫᱟᱠᱟᱧ ᱡᱚᱢ ᱞᱟᱹᱜᱤᱫ ᱤᱧ᱾ 12:30ᱴᱟ ᱜᱟᱱ ᱵᱟᱡᱟᱜ ᱠᱟᱱᱟ᱾ ᱢᱤᱫ ᱜᱷᱟᱹᱲᱤ ᱛᱮᱜᱮ ᱫᱟᱠᱟ ᱫᱚᱧ ᱤᱥᱤᱱ ᱠᱤᱫᱟᱹᱧ, ᱮᱠᱞᱟ ᱦᱚᱲ ᱛᱚ᱾ ᱠᱟᱹᱴᱤᱡ ᱪᱟᱞᱟᱝ ᱪᱟᱣᱞᱮᱧ ᱠᱷᱟᱸᱡᱚ ᱠᱮᱫᱟ, ᱢᱤᱫ ᱜᱷᱟᱹᱲᱤ ᱛᱮᱜᱮ ᱤᱥᱤᱱ ᱜᱚᱫ ᱮᱱᱟ᱾ ᱟᱨ ᱫᱟᱹᱞ ᱦᱚᱸ ᱵᱷᱤᱱᱟᱹ ᱵᱷᱤᱱᱟᱹ ᱫᱚ ᱵᱟᱹᱧ ᱤᱥᱤᱱ ᱟᱠᱟᱫᱟᱹᱧ᱾ ᱫᱟᱹᱞ ᱟᱹᱞᱩ ᱠᱚ ᱡᱚᱛᱚ ᱢᱚᱥᱞᱟ ᱠᱚ ᱢᱟᱠᱷᱟᱣ ᱠᱟᱛᱮ ᱤᱧ ᱠᱷᱟᱸᱡᱚ ᱠᱮᱫᱟ ᱟᱨ ᱫᱟᱜ ᱤᱧ ᱫᱩᱞ ᱟᱫᱟ ᱟᱨᱤᱧ ᱦᱮᱰᱮᱡ ᱦᱚᱪᱚ ᱠᱮᱫᱟ᱾ ᱛᱚ ᱢᱤᱫ ᱜᱷᱟᱹᱲᱤ ᱛᱮ ᱦᱩᱭᱮᱱ ᱛᱤᱧᱟ᱾ ᱞᱚᱞᱚ ᱞᱚᱞᱚ ᱫᱟᱠᱟ, ᱫᱟᱹᱞ ᱩᱛᱩ ᱟᱨ ᱚᱱᱟ ᱥᱟᱶᱛᱮ ᱢᱤᱫ ᱠᱮᱪᱟᱜ ᱠᱟᱵᱽᱡᱤ, ᱥᱮᱭ ᱟᱹᱭᱠᱟᱹᱜᱼᱟ᱾ ᱤᱧ ᱫᱚ ᱫᱚᱢᱮᱧ ᱠᱩᱥᱤᱭᱟᱜᱼᱟ᱾ ᱛᱚ ᱚᱲᱟᱜ ᱠᱷᱚᱱᱟᱜ ᱠᱟᱵᱽᱡᱤᱧ ᱟᱹᱜᱩ ᱛᱚᱨᱟ ᱟᱠᱟᱫ ᱛᱟᱦᱮᱸᱧ, ᱚᱱᱟᱜᱤᱧ ᱜᱮᱫ ᱠᱮᱫᱟ᱾ ᱱᱚᱣᱟ ᱠᱟᱵᱽᱡᱤ ᱫᱚ ᱟᱨᱚ ᱫᱤᱫᱤ ᱡᱷᱟᱴᱤ ᱡᱷᱟᱨᱱᱟ ᱠᱷᱚᱱᱮ ᱟᱹᱜᱩ ᱛᱚᱨᱟ ᱞᱮᱫᱟ᱾ ᱛᱚ ᱦᱚᱸᱜᱼᱚᱭ ᱱᱤᱛᱚᱜ ᱫᱟᱠᱟ ᱨᱮ, ᱫᱟᱹᱞ ᱩᱛᱩ ᱨᱮ ᱠᱟᱵᱽᱡᱤᱧ ᱨᱚᱰᱚᱡᱟᱜ ᱠᱟᱱᱟ ᱟᱨᱤᱧ ᱡᱚᱢᱟ᱾ ᱤᱧ ᱫᱚ ᱥᱮ ᱫᱚᱢᱮᱧ ᱠᱩᱥᱤᱭᱟᱜᱼᱟ᱾ ᱟᱯᱮ ᱚᱠᱚᱭ ᱠᱚ ᱱᱚᱝᱠᱟ ᱡᱚᱢ ᱯᱮ ᱠᱩᱥᱤᱭᱟᱜᱼᱟ, ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮᱥᱮ᱾ ᱤᱧ ᱫᱚ ᱡᱤᱞ ᱦᱟᱹᱠᱩ ᱠᱷᱚᱱᱟᱜ ᱫᱚ ᱫᱟᱹᱞ ᱩᱛᱩ ᱠᱚ, ᱟᱹᱞᱩ ᱥᱮᱫᱽᱫᱚ ᱠᱚ, ᱱᱚᱣᱟ ᱠᱚ ᱡᱚᱢ ᱜᱮ ᱫᱚᱢᱮᱧ ᱠᱩᱥᱤᱭᱟᱜᱼᱟ᱾ ᱛᱚ ᱟᱨ ᱢᱤᱫᱴᱟᱝ ᱠᱟᱛᱷᱟ, ᱫᱟᱹᱞ ᱩᱛᱩ ᱵᱮᱯᱚᱠ ᱥᱤᱵᱤᱞ ᱠᱟᱱ ᱛᱤᱧ ᱛᱟᱦᱮᱸᱫ, ᱟᱨ ᱱᱚᱣᱟ ᱡᱟᱦᱟᱸ ᱨᱮᱥᱤᱯᱤ ᱟᱨᱠᱤ, ᱱᱚᱣᱟ ᱫᱚ ᱢᱤᱫᱴᱟᱝ ᱫᱟᱫᱟᱭ ᱥᱮᱬᱟ ᱟᱹᱫᱤᱧ ᱛᱟᱦᱮᱸᱫ᱾ ᱛᱚ ᱪᱚᱞᱚ ᱛᱟᱦᱞᱮ ᱤᱧ ᱫᱚᱧ ᱡᱚᱢ ᱞᱮᱜᱮ, ᱵᱟᱭ ᱵᱟᱭ᱾